ᱡᱚᱦᱟᱨ, ᱤᱧᱟᱹᱜ ᱱᱚᱣᱟ ᱪᱮᱱᱮᱞ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱡᱩᱛ ᱟᱵᱚᱱ ᱫᱚᱠᱟᱱ ᱞᱮᱠᱟᱜᱮ ᱵᱟᱞᱩᱥᱟᱦᱤ᱾ ᱚᱲᱟᱜ ᱨᱮ ᱪᱤᱠᱟᱹᱛᱮ ᱡᱩᱛᱚᱜᱚᱜᱼᱟ, ᱚᱱᱟ ᱵᱚᱱ ᱧᱮᱞᱟ᱾ ᱛᱚ, ᱚᱱᱟ ᱦᱚᱛᱮᱡ ᱛᱮ ᱯᱳᱭᱞᱳ ᱨᱮ ᱢᱤᱫᱴᱟᱝ ᱠᱚᱲᱦᱟ ᱨᱮ 2 ᱜᱞᱟᱥ ᱪᱤᱱᱤ, ᱚᱱᱟ ᱥᱟᱶᱛᱮ 1 ᱜᱞᱟᱥ ᱫᱟᱜ ᱦᱟᱛᱟᱣ ᱠᱟᱫᱟ᱾ ᱤᱱᱟᱹ ᱛᱟᱭᱱᱚᱢ ᱱᱚᱣᱟ ᱦᱮᱰᱮᱡ ᱟᱠᱟᱫᱟ᱾ ᱮᱨᱯᱚᱨ ᱦᱮᱰᱮᱡ ᱯᱚᱨᱮ ᱡᱚᱠᱷᱚᱱ ᱜᱟᱲᱚᱜᱼᱟ, ᱤᱱᱟᱹ ᱛᱟᱭᱱᱚᱢ ᱧᱮᱞ ᱦᱩᱭᱩᱜᱼᱟ, ᱡᱚᱠᱷᱚᱱ ᱪᱟᱴᱩ ᱛᱮ ᱫᱩᱞ ᱥᱚᱢᱚᱭ ᱧᱮᱞᱚᱜᱚᱜ ᱠᱟᱱᱟ ᱡᱮ ᱴᱷᱚᱯ ᱴᱷᱚᱯ ᱡᱚᱨᱚᱜ ᱠᱟᱱᱟ, ᱠᱤᱝᱵᱟ ᱡᱚᱠᱷᱚᱱ ᱛᱤᱨᱮ ᱦᱟᱛᱟᱣ ᱠᱟᱛᱮ ᱮᱠᱴᱩ ᱪᱚᱴ ᱪᱚᱴᱮ ᱦᱩᱭᱩᱜᱼᱟ ᱮᱵᱚᱝ ᱮᱠᱴᱩ ᱛᱟᱨ ᱛᱟᱨ ᱵᱚᱱ ᱧᱮᱞ ᱧᱟᱢᱟ, ᱤᱱᱟᱹ ᱠᱷᱟᱱ ᱜᱮ ᱵᱩᱡᱩᱜᱚᱜᱼᱟ ᱡᱮ ᱦᱩᱭ ᱠᱟᱱᱟ᱾ ᱤᱱᱟᱹ ᱛᱟᱭᱱᱚᱢ ᱢᱤᱫᱴᱟᱝ ᱪᱟᱞᱱᱤ ᱨᱮ ᱤᱱᱟᱹ ᱪᱷᱳᱴᱳ ᱜᱞᱟᱥ ᱛᱮᱜᱮ 2.5 ᱜᱞᱟᱥ ᱦᱟᱛᱟᱣ ᱠᱟᱛᱮ ᱢᱚᱭᱫᱟ ᱦᱟᱛᱟᱣ ᱠᱟᱫᱟ᱾ ᱤᱱᱟᱹ ᱪᱟᱞᱟ ᱠᱟᱛᱮ ᱛᱟᱨᱯᱚᱨ ᱚᱱᱟᱨᱮ ᱢᱤᱫ ᱢᱤᱫ ᱛᱮ ᱜᱷᱤ, ᱫᱚᱭ ᱟᱨ ᱵᱮᱠᱤᱝ ᱯᱟᱣᱰᱟᱨ ᱮᱢ ᱟᱠᱟᱫᱟᱹᱧ᱾ ᱛᱚ, ᱱᱤᱭᱟᱹ ᱨᱮ ᱜᱷᱤ ᱢᱮᱥᱟ ᱦᱩᱭᱩᱜ ᱠᱟᱱᱟ ᱟᱨ 1 ᱪᱟᱢᱚᱪ ᱵᱮᱠᱤᱝ ᱯᱟᱣᱰᱟᱨ ᱤᱧ ᱦᱟᱛᱟᱣ ᱟᱠᱟᱫᱟ᱾ ᱤᱱᱟᱹ ᱵᱷᱟᱜᱮ ᱞᱮᱠᱟ ᱢᱮᱥᱟ ᱯᱚᱨᱮ ᱜᱷᱤ ᱮᱢ ᱠᱟᱣᱫᱟ᱾ ᱜᱷᱤ ᱮᱢ ᱟᱠᱟᱫᱟ 4 ᱪᱟᱢᱚᱪ, ᱡᱟᱦᱟᱸ ᱪᱟᱢᱚᱪ ᱛᱮ ᱚᱲᱟᱜ ᱨᱮ ᱡᱚᱢ ᱦᱩᱭᱩᱜᱼᱟ, ᱤᱱᱟᱹ ᱪᱟᱢᱚᱪ ᱛᱮᱜᱮ᱾ ᱛᱟᱨᱯᱚᱨᱮ ᱵᱷᱟᱜᱮ ᱞᱮᱠᱟ ᱢᱮᱥᱟ ᱯᱚᱨᱮ ᱱᱤᱭᱟᱹ ᱨᱮ ᱫᱚᱭ ᱮᱢ ᱠᱟᱣᱫᱟ᱾ ᱫᱚᱭ ᱫᱚ ᱮᱢ ᱟᱠᱟᱫᱟ 3 ᱪᱟᱢᱚᱪ᱾ ᱤᱱᱟᱹ ᱪᱟᱢᱚᱪ ᱛᱮᱜᱮ, ᱡᱟᱦᱟᱸ ᱪᱟᱢᱚᱪ ᱛᱮ ᱜᱷᱤ ᱮᱢ ᱟᱠᱟᱫᱟ, ᱚᱱᱟ ᱪᱟᱢᱚᱪ ᱛᱮᱜᱮ 3 ᱪᱟᱢᱚᱪ ᱫᱚᱭ ᱮᱢ ᱟᱠᱟᱫᱟ᱾ ᱫᱚᱭ ᱮᱢ ᱯᱚᱨᱮ ᱟᱨᱚ ᱵᱷᱟᱜᱮ ᱞᱮᱠᱟ ᱢᱮᱥᱟ ᱯᱚᱨᱮ ᱱᱚᱣᱟ ᱨᱮ ᱠᱚᱢ ᱠᱚᱢ ᱛᱮ ᱫᱟᱜ ᱮᱢ ᱠᱟᱛᱮ ᱢᱮᱥᱟᱭ ᱦᱩᱭᱩᱜᱼᱟ᱾ ᱟᱴᱟ ᱡᱮᱢᱚᱱ ᱵᱚᱱ ᱥᱤᱯᱤᱭᱟ, ᱚᱱᱠᱟ ᱫᱚ ᱥᱤᱯᱤ ᱵᱟᱝ ᱜᱟᱱᱚᱜᱼᱟ᱾ ᱤᱱᱠᱟᱹ ᱥᱤᱯᱤ ᱞᱮᱠᱷᱟᱱ ᱵᱟᱹᱞᱩᱥᱟᱹᱦᱤ ᱞᱮᱠᱟ ᱫᱚ ᱵᱟᱝ ᱦᱩᱭᱩᱜᱼᱟ᱾ ᱛᱚ, ᱵᱟᱹᱞᱩᱥᱟᱹᱦᱤ ᱡᱩᱛ ᱦᱚᱛᱮᱡ ᱛᱮ ᱥᱤᱯᱤ ᱫᱚ ᱵᱟᱝ ᱜᱟᱱᱚᱜᱼᱟ, ᱥᱩᱫᱷᱩ ᱫᱟᱜ ᱮᱢᱟᱜ ᱦᱩᱭᱩᱜᱼᱟ᱾ ᱟᱨ ᱫᱟᱜ ᱮᱢ ᱮᱢ ᱛᱮ ᱡᱷᱚᱛᱚ ᱢᱤᱫ ᱴᱷᱮᱱ ᱡᱟᱣᱨᱟᱭ ᱦᱩᱭᱩᱜᱼᱟ᱾ ᱵᱟᱹᱭ ᱵᱟᱹᱭ ᱛᱮ ᱡᱷᱚᱛᱚ ᱢᱤᱫ ᱴᱷᱮᱱ ᱡᱟᱣᱨᱟ ᱠᱟᱛᱮ ᱱᱤᱝᱠᱟᱹ ᱟᱴᱟ ᱰᱷᱮᱞᱟᱠ ᱡᱮᱢᱚᱱ ᱡᱩᱛ ᱦᱩᱭᱩᱜᱼᱟ, ᱤᱱᱠᱟᱹ ᱜᱮ ᱰᱷᱮᱞᱟᱠ ᱡᱩᱛᱚᱜᱚᱜᱼᱟ᱾ ᱠᱤᱱᱛᱩ ᱟᱴᱟ ᱥᱤᱯᱤ ᱞᱮᱠᱟ ᱫᱚ ᱵᱟᱵᱚᱱ ᱛᱷᱟᱥᱟᱣᱟ᱾ ᱛᱷᱟᱥᱟᱣ ᱞᱮᱠᱷᱟᱱ ᱜᱮ ᱠᱤᱱᱛᱩ ᱵᱟᱹᱞᱩᱥᱟᱹᱦᱤ ᱫᱚ ᱵᱟᱝ ᱦᱩᱭᱩᱜᱼᱟ᱾ ᱛᱚ ᱧᱮᱞ ᱫᱟᱵᱚᱱ ᱪᱮᱫ ᱞᱮᱠᱟ ᱠᱟᱛᱮ ᱵᱟᱹᱭ ᱵᱟᱹᱭ ᱛᱮ ᱡᱷᱚᱛᱚ ᱢᱮᱥᱟᱭᱮᱫᱟᱹᱧ᱾ ᱱᱤᱭᱟᱹ ᱢᱮᱥᱟ ᱦᱩᱭ ᱛᱟᱭᱱᱚᱢ ᱵᱟᱹᱞᱩᱥᱟᱹᱦᱤ ᱪᱮᱫᱠᱟ ᱧᱮᱞᱚᱜᱼᱟ, ᱚᱱᱠᱟ ᱥᱮᱯ ᱦᱟᱸᱜ ᱠᱷᱟᱡ ᱤᱧ ᱮᱢᱟᱜᱼᱟ᱾ ᱛᱚ ᱫᱟᱜ ᱫᱚ ᱠᱚᱢ ᱠᱚᱢ ᱛᱮᱜᱮ ᱮᱢ ᱤᱫᱤ ᱦᱩᱭᱩᱜᱼᱟ, ᱵᱟᱠᱷᱟᱱ ᱫᱟᱜ ᱵᱮᱥᱤ ᱞᱮᱱᱠᱷᱟᱱ ᱡᱤᱱᱤᱥᱴᱟ ᱱᱟᱜ ᱠᱷᱟᱱ ᱵᱟᱝ ᱡᱩᱛᱩᱜᱚᱜᱼᱟ᱾ ᱛᱚ ᱡᱚᱠᱷᱚᱱ ᱢᱚᱡᱽ ᱜᱮ ᱱᱤᱝᱠᱟᱹ ᱰᱷᱟᱞᱟᱠ ᱞᱮᱠᱟ ᱦᱩᱭ ᱜᱚᱫᱚᱜᱼᱟ, ᱤᱱᱟᱹ ᱛᱟᱭᱱᱚᱢ ᱱᱚᱣᱟ 10 ᱢᱤᱱᱤᱴ ᱞᱮᱠᱟ, 10 ᱢᱤᱱᱤᱴ ᱠᱤᱝᱵᱟ 20 ᱢᱤᱱᱤᱴ ᱯᱚᱴᱚᱢ ᱠᱟᱛᱮ ᱫᱚᱦᱚ ᱠᱟᱜ ᱦᱩᱭᱩᱜᱼᱟ᱾ ᱤᱧ ᱫᱚ 20 ᱢᱤᱱᱤᱴ ᱯᱚᱴᱚᱢ ᱠᱟᱛᱮᱧ ᱫᱚᱦᱚ ᱟᱠᱟᱫᱟ᱾ 20 ᱢᱤᱱᱤᱴ ᱯᱚᱨᱮ ᱧᱮᱞ ᱫᱟᱵᱚᱱ ᱪᱮᱫ ᱞᱮᱠᱟ ᱦᱩᱭ ᱠᱟᱱᱟ᱾ ᱛᱚ ᱤᱱᱟᱹ ᱛᱟᱭᱱᱚᱢ ᱪᱷᱳᱴᱳ ᱪᱷᱳᱴᱳ ᱵᱷᱟᱜᱽ ᱠᱟᱹᱫᱟᱹᱧ, ᱡᱟᱛᱮ ᱡᱷᱚᱛᱚ ᱥᱚᱢᱟᱱ ᱵᱷᱟᱜᱽ ᱦᱩᱭᱩᱜ ᱢᱟ᱾ ᱤᱱᱟᱹ ᱵᱷᱟᱜᱽ ᱛᱟᱭᱱᱚᱢ ᱦᱚᱸᱜᱼᱚᱭ ᱧᱮᱞᱟᱵᱚᱱ ᱪᱮᱫ ᱞᱮᱠᱟ ᱵᱟᱹᱞᱩᱥᱟᱹᱦᱤ ᱡᱩᱛᱟᱹᱜᱚᱜᱼᱟ, ᱤᱱᱠᱟᱹ ᱦᱟᱸᱜ ᱠᱷᱟᱡ ᱥᱮᱯ ᱤᱧ ᱮᱢ ᱠᱟᱣᱫᱟ᱾ ᱛᱚ ᱤᱧ ᱫᱚ ᱛᱤᱨᱮ ᱦᱟᱛᱟᱣ ᱠᱟᱛᱮ ᱠᱟᱹᱴᱩᱵ ᱛᱮ ᱟᱨᱚ ᱛᱟᱞᱟᱨᱮ ᱮᱠᱴᱩ ᱵᱷᱩᱜᱟᱹᱜ ᱠᱟᱹᱫᱟᱹᱧ᱾ ᱛᱚ ᱛᱟᱞᱟᱨᱮ ᱵᱷᱟᱜᱮ ᱞᱮᱠᱟ ᱵᱷᱩᱜᱟᱹᱜ ᱞᱮᱠᱷᱟᱱ ᱮᱸᱰᱮᱠᱷᱟᱱ ᱡᱷᱚᱛᱚ ᱡᱟᱭᱜᱟ ᱨᱮ ᱨᱚᱥ ᱛᱮᱫ ᱠᱚ ᱵᱷᱟᱜᱮ ᱞᱮᱠᱟ ᱵᱚᱞᱚᱱᱟ ᱮᱵᱚᱝ ᱥᱤᱵᱤᱞᱟ᱾ ᱮᱨᱯᱚᱨᱮ ᱧᱮᱞ ᱦᱩᱭᱩᱜᱼᱟ, ᱡᱚᱠᱷᱚᱱ ᱥᱩᱱᱩᱢ ᱠᱚᱲᱦᱟ ᱨᱮ ᱫᱩᱞ ᱠᱟᱛᱮ ᱟᱹᱰᱤ ᱠᱚᱢ ᱟᱸᱪ ᱨᱮ ᱪᱟᱰᱚᱭ ᱦᱩᱭᱩᱜᱼᱟ᱾ ᱦᱮᱸ, ᱟᱨ ᱥᱩᱱᱩᱢ ᱫᱚ ᱫᱚᱢᱮ ᱟᱞᱚ ᱞᱚᱞᱚ ᱠᱚᱜ ᱢᱟ, ᱮᱠᱫᱚᱢ ᱠᱚᱢ ᱢᱤᱫ ᱴᱩᱠᱩᱱ ᱞᱚᱞᱚᱜᱼᱟ᱾ ᱤᱱᱟᱹ ᱛᱟᱭᱱᱚᱢ ᱜᱮ ᱱᱤᱭᱟᱹ ᱠᱚᱫᱚ ᱡᱷᱚᱛᱚ ᱪᱟᱰᱚ ᱠᱟᱜ ᱦᱩᱭᱩᱜᱼᱟ᱾ ᱪᱟᱰᱚ ᱠᱟᱛᱮ ᱫᱚᱦᱚ ᱠᱟᱜ ᱦᱩᱭᱩᱜᱼᱟ᱾ ᱡᱚᱠᱷᱚᱱ ᱞᱟᱛᱟᱨ ᱠᱷᱚᱱ ᱫᱷᱤᱨᱮ ᱫᱷᱤᱨᱮ ᱨᱟᱠᱟᱵᱼᱟ ᱵᱟᱹᱞᱩᱥᱟᱹᱦᱤ, ᱩᱱ ᱥᱚᱢᱚᱭ ᱩᱞᱴᱟᱹᱣᱟᱜ ᱦᱩᱭᱩᱜᱼᱟ᱾ ᱡᱷᱚᱛᱚ ᱡᱚᱠᱷᱚᱱ ᱨᱚᱝ ᱯᱟᱞᱴᱟᱜᱼᱟ, ᱢᱚᱡᱽ ᱜᱮ ᱥᱳᱱᱟᱞᱤ ᱨᱚᱝ ᱦᱩᱭᱩᱜᱼᱟ, ᱩᱱ ᱥᱚᱢᱚᱭ ᱱᱤᱭᱟᱹ ᱠᱚ ᱨᱟᱠᱟᱵ ᱠᱟᱛᱮ ᱪᱤᱱᱤ ᱡᱟᱦᱟᱸ ᱥᱤᱨᱟᱹᱯ ᱡᱩᱛ ᱦᱩᱭ ᱠᱟᱱᱟ, ᱚᱱᱟᱨᱮ ᱪᱟᱰᱚ ᱠᱟᱛᱮ 2-3 ᱢᱤᱱᱤᱴ ᱵᱷᱟᱜᱮ ᱞᱮᱠᱟ ᱩᱞᱩᱴ ᱯᱟᱞᱟᱴ ᱠᱟᱛᱮ 4-5 ᱢᱤᱱᱤᱴ ᱫᱷᱟᱹᱨᱤᱡ ᱫᱚᱦᱚ ᱠᱟᱜ ᱦᱩᱭᱩᱜᱼᱟ᱾ ᱛᱟᱨᱯᱚᱨᱮ ᱦᱩᱭ ᱞᱮᱱᱠᱷᱟᱱ ᱱᱤᱭᱟᱹ ᱠᱚ ᱥᱟᱱᱟᱢ ᱜᱮ ᱨᱟᱠᱟᱵ ᱞᱮᱠᱷᱟᱱ ᱜᱮ ᱛᱟᱨᱯᱚᱨᱮ ᱡᱚᱢ ᱜᱟᱱᱚᱜᱼᱟ᱾ ᱤᱱᱠᱟᱹ ᱟᱯᱮ ᱦᱚᱸ ᱚᱲᱟᱜ ᱨᱮ ᱡᱩᱛ ᱠᱟᱛᱮ ᱡᱚᱢ ᱜᱮᱞᱟᱭ ᱯᱮ, ᱢᱚᱡᱽ ᱜᱮ ᱥᱤᱵᱤᱞᱟ᱾ ᱡᱩᱫᱤ ᱱᱚᱣᱟ ᱪᱮᱱᱮᱞ ᱯᱮ ᱠᱩᱥᱤᱭᱟᱜ ᱠᱟᱱᱟ ᱮᱵᱚᱝ ᱱᱚᱣᱟ ᱵᱷᱤᱰᱤᱭᱳ ᱵᱷᱟᱞᱮ ᱯᱮ ᱵᱩᱡᱽ ᱮᱫᱟ, ᱛᱟᱦᱚᱞᱮ ᱚᱵᱚᱥᱥᱳᱭ ᱥᱟᱵᱥᱠᱨᱟᱭᱤᱵ ᱛᱟᱵᱚᱱ ᱯᱮ ᱟᱨ ᱞᱟᱭᱤᱠ, ᱥᱮᱭᱟᱨ, ᱠᱚᱢᱮᱱᱴ ᱫᱚ ᱟᱞᱚᱵᱚᱱ ᱦᱤᱲᱤᱧ ᱢᱟ᱾